ᱚᱠᱟᱨᱮ ᱠᱚ ᱫᱚᱦᱚᱭᱟ? ᱦᱮᱸ? ᱚᱸᱰᱮ ᱠᱚ, ᱚᱸᱰᱮ ᱠᱚ ᱤᱭᱟᱹ᱾ ᱥᱳ ᱜᱟᱭᱤᱥ, ᱱᱤᱛᱚᱜ ᱛᱤᱭᱳᱜ ᱠᱮᱫᱟᱞᱮ ᱞᱚᱯᱲᱟ ᱪᱚᱠ᱾ ᱡᱚᱦᱟᱨ ᱜᱮ ᱜᱟᱛᱮ ᱠᱚ, ᱛᱮᱦᱮᱧᱟᱜ ᱫᱤᱱ ᱨᱮ ᱟᱯᱮ ᱠᱚ ᱥᱟᱱᱟᱢ ᱠᱚ ᱡᱚᱦᱟᱨ᱾ ᱯᱟᱥᱮᱡ ᱱᱟᱯᱟᱭ ᱜᱮᱭᱟ ᱯᱮ ᱡᱚᱛᱚ ᱦᱚᱲ ᱜᱮ᱾ ᱟᱨ ᱛᱮᱦᱮᱧ ᱛᱷᱚᱲᱟ ᱫᱟᱬᱟᱱ ᱞᱮ ᱪᱟᱞᱟᱜ ᱠᱟᱱᱟ, ᱫᱟᱬᱟᱱ ᱫᱚ ᱫᱚᱠᱟᱱ ᱥᱮᱫ, ᱵᱟᱡᱟᱨ ᱥᱮᱫ᱾ ᱟᱫᱚ ᱟᱯᱮ ᱦᱚᱸ ᱥᱟᱶᱛᱮ ᱛᱟᱦᱮᱱ ᱯᱮ ᱮᱦᱚᱵ ᱠᱷᱚᱱ ᱢᱩᱪᱟᱹᱫ ᱫᱷᱟᱹᱵᱤᱡ᱾ ᱟᱨ ᱟᱞᱮ ᱢᱟ ᱵᱟᱯᱮ ᱩᱨᱩᱢ ᱠᱟᱫ ᱞᱮᱭᱟ ᱡᱟᱹᱱᱤᱡ, ᱤᱧ ᱢᱟ ᱥᱩᱱᱫᱚᱨ ᱠᱚ ᱢᱤᱛᱟᱹᱧᱟ᱾ ᱟᱨ ᱱᱩᱭ ᱫᱚ ᱜᱟᱛᱮ ᱠᱚᱲᱟ ᱠᱟᱱᱟᱭ ᱤᱧ ᱨᱮᱱ, ᱱᱩᱭᱴᱟᱜ ᱫᱚ᱾ ᱟᱨᱦᱚᱸ ᱢᱤᱫ ᱦᱚᱲ ᱢᱮᱱᱟᱭᱟ, ᱩᱱᱤ ᱫᱚ ᱰᱨᱟᱭᱤᱵᱷ, ᱩᱱᱤ ᱫᱚ ᱠᱚᱨᱱᱮᱞᱤᱭᱩᱥ, ᱮᱠᱴᱚᱨ ᱠᱟᱱ ᱛᱟᱞᱮᱭᱟᱭ᱾ ᱡᱚᱦᱟᱨ ᱜᱮ, ᱟᱨ ᱟᱹᱰᱤ ᱱᱟᱯᱟᱭ ᱜᱮ ᱢᱮᱱᱟᱜ ᱵᱟᱲᱟ ᱯᱮᱭᱟ ᱛᱚ? ᱤᱧ ᱦᱚᱸ ᱱᱟᱯᱟᱭ ᱜᱮ᱾ ᱱᱤᱭᱟᱹ ᱵᱞᱚᱜ ᱨᱮ ᱟᱯᱮ ᱡᱚᱛᱚ ᱦᱚᱲ ᱥᱚᱸᱜᱮ ᱛᱮ ᱛᱟᱦᱮᱱ ᱛᱟᱵᱚᱱ ᱯᱮ᱾ ᱱᱤᱛᱚᱜ ᱞᱚᱯᱲᱟ ᱪᱚᱠ ᱞᱮ ᱪᱟᱞᱟᱜ ᱠᱟᱱᱟ᱾ ᱟᱨ ᱟᱯᱮ ᱴᱷᱮᱱ ᱢᱤᱫᱴᱮᱱ ᱱᱮᱦᱚᱨ, ᱟᱞᱮ ᱜᱨᱩᱯ ᱠᱷᱚᱱ ᱢᱤᱫᱴᱮᱱ ᱵᱷᱤᱰᱤᱭᱳ ᱞᱮ ᱵᱮᱱᱟᱣ ᱠᱟᱜᱼᱟ, ᱢᱤᱫᱴᱮᱱ ᱞᱟᱵᱷ ᱥᱴᱳᱨᱤ ᱵᱷᱤᱰᱤᱭᱳ ᱞᱮ ᱵᱮᱱᱟᱣ ᱠᱟᱜᱼᱟ, ᱡᱚᱛᱚ ᱦᱚᱲ ᱯᱮ ᱧᱮᱞ ᱡᱮᱢᱚᱱ, ᱟᱨ ᱯᱮ ᱞᱟᱭᱤᱠ, ᱥᱮᱭᱟᱨ ᱟᱨ ᱥᱟᱵᱥᱠᱨᱟᱭᱤᱵ ᱡᱮᱢᱚᱱ ᱯᱮ ᱫᱚᱦᱚᱭ ᱡᱚᱛᱚ ᱦᱚᱲ ᱜᱮ ᱪᱮᱱᱮᱞ᱾ ᱟᱨ ᱚᱱᱟᱜᱮ ᱞᱟᱥᱴ ᱨᱮ ᱫᱚᱦᱚᱭᱟ, ᱡᱮᱢᱚᱱ ᱢᱚᱡᱽ ᱟᱨ ᱱᱟᱭ ᱱᱟᱯᱟᱭ ᱞᱮ ᱧᱟᱢ ᱨᱮ ᱢᱳᱴᱤᱵᱷᱮᱥᱚᱱ ᱦᱚᱸ ᱡᱮᱢᱚᱱ ᱟᱨᱦᱚᱸ ᱞᱮ ᱵᱮᱱᱟᱣ ᱤᱫᱤ᱾ ᱟᱨ ᱱᱤᱭᱟᱹ ᱵᱞᱚᱜ ᱨᱮ ᱮᱦᱚᱵ ᱠᱷᱚᱱ ᱢᱩᱪᱟᱹᱫ ᱫᱷᱟᱹᱵᱤᱡ ᱛᱟᱦᱮᱱ ᱛᱟᱵᱚᱱ ᱯᱮ᱾ ᱢᱟ ᱛᱚᱵᱮ ᱞᱟᱦᱟ ᱥᱮᱫ ᱵᱚᱱ ᱧᱮᱞ ᱞᱮᱜᱮ᱾ ᱧᱮᱞ ᱢᱩᱪᱟᱹᱫᱟᱭ ᱛᱮ᱾ ᱱᱩᱭ ᱫᱚ ᱜᱟᱛᱮ ᱠᱟᱱ ᱛᱟᱞᱮᱭᱟᱭ, ᱟᱨ ᱱᱩᱭ ᱦᱚᱸ ᱟᱞᱮ ᱢᱤᱫ ᱜᱨᱩᱯ ᱠᱟᱱᱟᱞᱮ᱾ ᱱᱩᱭ ᱦᱚᱸ ᱢᱮᱱᱟᱭᱟ ᱵᱷᱤᱰᱤᱭᱳ ᱨᱮ, ᱟᱨ ᱱᱩᱭ ᱦᱚᱸ ᱢᱮᱱᱟᱭᱟ ᱵᱷᱤᱰᱤᱭᱳ ᱨᱮ᱾ ᱛᱚ ᱟᱞᱮ ᱫᱚ ᱱᱚᱜᱼᱚᱭ ᱱᱤᱭᱟᱹ ᱨᱳᱰ ᱞᱮ ᱢᱚᱦᱰᱟᱣ ᱠᱟᱱᱟ, ᱞᱚᱯᱲᱟ ᱪᱚᱠ, ᱰᱟᱭᱨᱮᱠᱴ ᱱᱟᱜᱽᱨᱤ ᱡᱩᱞᱤ ᱨᱳᱰ᱾ ᱥᱳ ᱜᱟᱛᱮ ᱠᱚ, ᱱᱤᱭᱟᱹ ᱫᱚ ᱤᱠᱨᱟᱹ ᱡᱩᱞᱤ ᱠᱚ ᱢᱮᱛᱟᱜᱼᱟ ᱱᱤᱭᱟᱹ ᱟᱛᱳ ᱫᱚ᱾ ᱤᱠᱨᱟᱹ ᱡᱩᱞᱤ ᱠᱷᱚᱡ ᱟᱞᱮ ᱞᱮ ᱢᱚᱦᱰᱟᱣ ᱠᱟᱱᱟ ᱞᱚᱯᱲᱟ᱾ ᱞᱚᱯᱲᱟ ᱠᱷᱚᱡ ᱱᱚᱛᱮ ᱱᱤᱭᱟᱹ ᱠᱷᱚᱡ ᱥᱩᱨ ᱧᱚᱜ ᱜᱮ, ᱛᱷᱚᱲᱟ ᱞᱟᱦᱟ ᱥᱮᱫ ᱪᱟᱞᱟᱣ ᱞᱮᱱᱠᱷᱟᱡ ᱫᱚ ᱱᱟᱜᱽᱨᱤ ᱡᱩᱞᱤ ᱧᱟᱢᱚᱜᱼᱟ᱾ ᱟᱨ ᱛᱟᱢᱩᱞᱯᱩᱨ ᱟᱨ ᱪᱮᱫ ᱨᱳᱰ ᱠᱚ ᱢᱮᱛᱟᱜᱼᱟ ᱵᱷᱟᱭ? ᱩᱫᱟᱞᱜᱩᱲᱤ ᱨᱳᱰ, ᱚᱱᱟ ᱰᱟᱦᱟᱨ ᱪᱟᱞᱟᱣ ᱞᱮᱱᱠᱷᱟᱡ ᱫᱚ ᱱᱟᱜᱽᱨᱤ ᱡᱩᱞᱤ ᱠᱚ ᱧᱟᱢᱚᱜᱼᱟ᱾ ᱴᱷᱤᱠ ᱜᱮᱭᱟ᱾ ᱛᱷᱚᱲᱟ ᱜᱟᱱ ᱠᱷᱩᱥᱤ ᱜᱮᱞᱮ ᱵᱩᱡᱷᱟᱹᱣ ᱮᱫᱟ, ᱪᱮᱫᱟᱜ ᱡᱮ ᱛᱮᱦᱮᱧ ᱛᱷᱚᱲᱟ ᱜᱟᱱ ᱞᱮ ᱢᱮᱦᱱᱚᱛ ᱧᱚᱜ ᱠᱟᱜᱼᱟ᱾ ᱱᱚᱜᱼᱚᱭ ᱪᱮᱦᱨᱟ ᱠᱚ ᱦᱮᱸᱫᱮ ᱪᱟᱵᱟᱣ ᱠᱟᱱᱟ ᱥᱟᱱᱟᱢ, ᱥᱤᱛᱩᱝ ᱛᱮ ᱫᱟᱬᱟᱱ ᱛᱷᱚᱲᱤᱭᱟ᱾ ᱫᱟᱬᱟᱱ ᱛᱮᱞᱮ ᱚᱱᱠᱟ ᱪᱟᱵᱟᱣ ᱠᱟᱱᱟ᱾ ᱫᱟᱬᱟᱱ ᱛᱮᱞᱮ ᱚᱱᱠᱟ ᱪᱟᱵᱟᱣ ᱠᱟᱱᱟ ᱮᱠᱫᱚᱢ ᱥᱟᱱᱟᱢ ᱠᱚᱜᱮ᱾ ᱢᱟ ᱧᱮᱞ ᱯᱮ᱾ ᱚᱲᱟᱜ ᱜᱮ ᱵᱚᱞᱚ ᱵᱚᱞᱚ ᱧᱮᱞᱚᱜ ᱵᱚᱞᱚ ᱵᱚᱞᱚ ᱧᱮᱞᱚᱜ ᱠᱟᱱᱟ᱾ ᱮᱠᱫᱚᱢ ᱥᱟᱹᱨᱤᱱᱟᱜ ᱛᱮᱦᱮᱧ ᱫᱚ ᱟᱹᱰᱤ ᱠᱚᱥᱴᱚ ᱞᱮ ᱧᱟᱢ ᱠᱟᱜᱼᱟ, ᱟᱨ ᱚᱱᱟ ᱠᱚᱥᱴᱚ ᱨᱮᱱᱟᱜ ᱯᱷᱚᱞ ᱫᱚ ᱡᱟᱛᱮ ᱟᱯᱮ ᱥᱮᱫ ᱠᱷᱚᱡ ᱱᱮᱦᱚᱨ ᱛᱟᱦᱮᱱ ᱧᱟᱢ᱾ ᱦᱮᱸ᱾ ᱟᱨ ᱡᱮᱢᱚᱱ ᱱᱚᱝᱠᱟ ᱜᱮ ᱟᱯᱮᱭᱟᱜ ᱠᱩᱥᱤ ᱱᱚᱝᱠᱟ ᱜᱮ ᱟᱯᱮᱭᱟᱜ ᱥᱟᱯᱳᱨᱴ ᱛᱮ ᱟᱨ ᱟᱯᱮᱭᱟᱜ ᱞᱟᱭᱤᱠ, ᱥᱮᱭᱟᱨ, ᱥᱟᱵᱥᱠᱨᱟᱭᱤᱵ ᱛᱮ ᱡᱮᱢᱚᱱ ᱢᱳᱴᱤᱵᱷᱮᱥᱚᱱ ᱟᱨ ᱡᱮᱢᱚᱱ ᱫᱤᱞᱜᱟᱹᱨᱤᱭᱟᱹ ᱞᱮ ᱧᱟᱢ᱾ ᱡᱟᱦᱟᱸᱭ ᱠᱚᱜᱮ ᱱᱤᱛᱚᱜ ᱟᱯᱮ ᱜᱤᱨᱡᱟᱹ ᱚᱲᱟᱜ ᱢᱮᱱᱟᱜᱼᱟ, ᱱᱤᱭᱟᱹ ᱜᱤᱨᱡᱟᱹ ᱚᱲᱟᱜ ᱞᱮ ᱩᱫᱩᱜ ᱟᱯᱮᱭᱟ᱾ ᱚᱱᱟ ᱜᱤᱨᱡᱟᱹ ᱚᱲᱟᱜ ᱨᱮᱫᱚ ᱟᱹᱰᱤ ᱢᱚᱡᱽ ᱢᱚᱡᱽ ᱦᱚᱲ ᱠᱚ ᱜᱟᱯᱟ ᱫᱤᱱ ᱞᱮᱠᱟᱱᱟᱜ ᱨᱮᱠᱚ ᱡᱟᱣᱨᱟᱜᱼᱟ᱾ ᱟᱨ ᱚᱠᱚᱭ ᱠᱚ ᱢᱮᱱᱟᱜ ᱯᱮ ᱠᱷᱟᱡ ᱜᱤᱨᱡᱟᱹ ᱦᱚᱲ, ᱟᱯᱮ ᱯᱮ ᱦᱮᱡ ᱫᱟᱲᱮᱭᱟᱜᱼᱟ ᱟᱨ ᱱᱚᱛᱮ ᱜᱤᱨᱡᱟᱹ ᱨᱮᱯᱮ ᱥᱮᱞᱮᱫ ᱫᱟᱲᱮᱭᱟᱜᱼᱟ᱾ ᱵᱟᱨᱭᱟ ᱯᱮᱭᱟ ᱨᱚᱲ ᱢᱮ ᱟᱢ ᱦᱚᱸ ᱠᱟᱹᱴᱤᱡ᱾ ᱢᱟᱱᱮ ᱵᱷᱤᱰᱤᱭᱳ ᱥᱩᱴ ᱠᱟᱛᱮ ᱟᱹᱰᱤ ᱢᱚᱡᱽ ᱤᱧ ᱟᱹᱭᱠᱟᱹᱣ ᱫᱟ, ᱟᱹᱰᱤ ᱱᱟᱯᱟᱭ, ᱟᱹᱰᱤ ᱢᱚᱡᱽ᱾ ᱟᱨ ᱤᱧ ᱢᱮᱱᱟ ᱟᱨ ᱱᱚᱝᱠᱟ ᱜᱮ ᱡᱮᱢᱚᱱ ᱢᱤᱫ ᱫᱤᱱ ᱵᱷᱤᱰᱤᱭᱳ ᱥᱩᱴ ᱢᱟᱱᱮ ᱢᱚᱡᱽ ᱟᱨ ᱞᱟᱦᱟ ᱥᱮᱫ ᱯᱮ ᱪᱟᱞᱟᱣ ᱫᱟᱲᱮᱭᱟᱜᱼᱟ᱾ ᱟᱨ ᱪᱮᱫ ᱤᱧ ᱨᱚᱲᱟ? ᱟᱞᱮ ᱫᱚ ᱢᱤᱫᱴᱮᱡ ᱵᱷᱤᱰᱤᱭᱳ ᱞᱮ ᱵᱮᱱᱟᱣ ᱠᱮᱫᱟ ᱢᱚᱡᱽ ᱜᱮ᱾ ᱟᱫᱚ ᱟᱞᱮᱭᱟᱜ ᱱᱤᱡᱮ ᱥᱮᱨᱮᱧ ᱫᱚ ᱵᱟᱝ ᱠᱟᱱ ᱛᱟᱞᱮᱭᱟ, ᱠᱚᱵᱷᱟᱨ ᱵᱷᱤᱰᱤᱭᱳ ᱠᱟᱱ ᱛᱟᱞᱮᱭᱟ᱾ ᱟᱫᱚ ᱞᱟᱵᱷ ᱥᱴᱳᱨᱤ ᱞᱮᱠᱟᱞᱮ ᱵᱮᱱᱟᱣ ᱠᱟᱜᱼᱟ᱾ ᱟᱫᱚ ᱧᱮᱞ ᱯᱮ ᱦᱟᱸᱜ, ᱚᱱᱟ ᱫᱚ ᱥᱟᱱᱛᱟᱞ ᱟᱠᱷᱲᱟ ᱚᱯᱷᱤᱥᱤᱭᱟᱞ, ᱥᱟᱱᱛᱟᱞ ᱟᱠᱷᱲᱟ ᱠᱨᱤᱭᱮᱥᱚᱱ ᱞᱮ ᱟᱯᱞᱳᱰᱟ᱾ ᱥᱟᱱᱛᱟᱞ ᱟᱠᱷᱲᱟ ᱠᱨᱤᱭᱮᱥᱚᱱ, ᱚᱱᱟ ᱤᱭᱩᱴᱩᱵᱽ ᱪᱮᱱᱮᱞ ᱨᱮ ᱟᱯᱞᱳᱰᱟ᱾ ᱟᱨ ᱴᱨᱮᱞᱟᱨ ᱫᱚ ᱱᱤᱭᱟᱹ ᱨᱮᱯᱮ ᱧᱮᱞ ᱫᱟᱲᱮᱭᱟᱜ ᱜᱮᱭᱟ, ᱱᱤᱭᱟᱹ ᱤᱧᱟᱹᱜ ᱵᱞᱚᱜ ᱨᱮᱦᱚᱸ᱾ ᱟᱨ ᱵᱷᱟᱭ ᱫᱚ ᱱᱩᱜᱼᱩ ᱱᱩᱭ ᱫᱚᱭ ᱦᱮᱨᱳ, ᱱᱩᱭ ᱫᱚ ᱦᱮᱨᱳ ᱠᱟᱱ ᱛᱟᱞᱮᱭᱟᱭ᱾ ᱟᱨ ᱥᱟᱭᱤᱰ ᱦᱮᱨᱳ ᱱᱩᱜᱼᱩ ᱱᱩᱭ ᱦᱚᱸ ᱢᱮᱱᱟᱭᱟ, ᱱᱩᱭ ᱦᱚᱸ ᱢᱮᱱᱟᱭᱟ ᱥᱟᱭᱤᱰ ᱦᱮᱨᱳ ᱫᱚ᱾ ᱟᱨ ᱤᱧ ᱫᱚ ᱠᱮᱢᱮᱨᱟ ᱠᱟᱱ ᱛᱟᱹᱞᱤᱧ᱾ ᱟᱫᱚ ᱚᱠᱚᱭ ᱠᱚᱣᱟᱜ ᱮᱠᱴᱤᱝ ᱢᱚᱡᱽ ᱛᱟᱞᱮᱭᱟ, ᱯᱮ ᱧᱮᱞ ᱫᱟᱲᱮᱭᱟᱜᱼᱟ᱾ ᱟᱨ ᱧᱮᱞ ᱠᱟᱛᱮ ᱠᱚᱢᱮᱱᱴ, ᱞᱟᱭᱤᱠ ᱫᱚ ᱟᱯᱮ᱾ ᱱᱤᱭᱟᱹ ᱨᱳᱰ ᱫᱚ ᱪᱟᱞᱟᱣᱱᱟ ᱰᱷᱤᱝᱠᱤ ᱴᱚᱞᱟ᱾ ᱦᱮᱸ, ᱱᱚᱛᱮ ᱪᱮᱫ ᱴᱚᱞᱟ ᱠᱚ ᱢᱮᱛᱟᱜᱼᱟ? ᱰᱷᱤᱝᱠᱤ ᱴᱚᱞᱟ, ᱦᱳᱭ᱾ ᱩᱱᱤ ᱫᱚ, ᱚᱱᱛᱮ ᱨᱮᱜᱮ ᱥᱤᱫᱩ ᱠᱟᱹᱱᱦᱩ ᱫᱚ ᱦᱩᱭᱩᱜᱼᱟ, ᱤᱧ ᱦᱚᱸ ᱵᱟᱹᱧ ᱵᱟᱲᱟᱭᱟ᱾ ᱟᱨ ᱱᱚᱜᱼᱚ ᱫᱚ ᱞᱚᱯᱲᱟ ᱪᱚᱠ᱾ ᱚᱠᱟ ᱠᱷᱚᱡ ᱜᱤᱫᱟᱹ? ᱵᱟᱢ ᱨᱚᱲ ᱞᱮ, ᱦᱟᱭ ᱨᱮ, ᱚᱱᱠᱟ ᱫᱚ ᱪᱮᱫ ᱞᱮᱠᱟ ᱦᱩᱭᱩᱜᱼᱟ? ᱟᱹᱰᱤ ᱵᱟᱹᱲᱤᱡ ᱜᱮᱭᱟ ᱠᱚ, ᱡᱮ ᱩᱱᱠᱩ ᱵᱮᱵᱚᱦᱟᱨ ᱫᱚ ᱟᱹᱰᱤ ᱵᱟᱹᱲᱤᱡ ᱜᱮ ᱛᱟᱦᱮᱱ ᱛᱟᱠᱚᱣᱟ᱾ ᱵᱩᱡᱷᱟᱹᱣ ᱠᱟᱱ ᱜᱮᱭᱟ ᱯᱮ ᱪᱮᱫ ᱤᱧ ᱨᱚᱲ ᱮᱫᱟ ᱢᱮᱱᱛᱮ? ᱚᱱᱛᱮ ᱜᱮᱞᱮ ᱪᱟᱞᱟᱜ ᱠᱟᱱᱟ᱾ ᱦᱳᱭ᱾ ᱢᱮᱱᱟᱜᱼᱟ, ᱢᱮᱱ ᱡᱟᱭᱜᱟ ᱢᱟ ᱵᱟᱹᱱᱩᱜ ᱜᱮᱭᱟ᱾ ᱛᱚ ᱞᱟᱦᱟ ᱥᱮᱫ ᱵᱚᱱ ᱧᱮᱞ ᱦᱚᱪᱚ ᱫᱟᱲᱮᱭᱟᱯᱮᱭᱟ ᱡᱮ ᱪᱮᱫ ᱠᱚ ᱢᱮᱛᱟᱜᱼᱟ, ᱛᱟᱢᱩᱞᱯᱩᱨ ᱨᱮᱱᱟᱜ ᱯᱟᱠᱟ ᱨᱟᱥᱛᱟ ᱟᱨ ᱪᱮᱫ ᱠᱚ ᱢᱮᱛᱟᱜᱼᱟ, ᱟᱨ ᱦᱟᱱᱛᱮ ᱱᱟᱜᱽᱨᱤᱡᱤᱞᱤ ᱥᱮᱫ ᱪᱟᱞᱟᱜ ᱨᱟᱥᱛᱟ, ᱢᱟᱱᱮ ᱟᱨ ᱪᱮᱫ ᱠᱚ ᱢᱮᱛᱟᱜᱼᱟ, ᱩᱫᱟᱞᱜᱩᱲᱤ ᱪᱟᱞᱟᱜ, ᱢᱟᱱᱮ ᱵᱚᱱ ᱞᱟᱦᱟ ᱥᱮᱫ ᱵᱚᱱ ᱧᱮᱞ ᱫᱟᱲᱮᱭᱟᱜᱼᱟ ᱟᱨ ᱪᱤᱠᱟ ᱠᱟᱱᱟ, ᱧᱮᱞ ᱟᱵᱚᱱ ᱟᱨ ᱵᱚᱱ ᱧᱮᱞ ᱜᱮᱭᱟ᱾ ᱴᱷᱤᱠ ᱜᱮᱭᱟ ᱛᱚᱵᱮ ᱜᱟᱛᱮ ᱠᱚ, ᱱᱤᱛᱚᱜ ᱫᱚ ᱰᱟᱭᱨᱮᱠᱴ ᱵᱚᱱ ᱧᱟᱯᱟᱢᱟ ᱮᱠᱫᱚᱢ ᱫᱚᱠᱟᱱ ᱨᱮ᱾ ᱞᱟᱦᱟ ᱥᱮᱫ ᱤᱭᱟᱹ ᱯᱷᱨᱚᱱᱴ ᱠᱟᱜ ᱟᱹᱧ᱾ ᱢᱟ᱾ ᱞᱟᱦᱟ ᱨᱚᱲ ᱜᱚᱫ ᱢᱮ᱾ ᱨᱚᱲ ᱜᱚᱫ ᱢᱮ, ᱦᱮᱸ ᱥᱮ᱾ ᱨᱚᱲ ᱜᱚᱫ ᱢᱮ᱾ ᱪᱮᱫ ᱠᱟᱱᱟ? ᱨᱚᱲ ᱢᱮᱭᱟ᱾ ᱩᱱᱤ ᱞᱟᱡᱟᱜ ᱠᱟᱱᱟ᱾ ᱢᱮᱱᱛᱮ ᱵᱟᱭ ᱚᱠᱟ ᱞᱮᱠᱟ ᱞᱟᱡᱟᱜ ᱠᱟᱱᱟ ᱢᱮᱭᱟ᱾ ᱨᱚᱲ ᱵᱟᱹᱧ ᱢᱟᱱᱮ ᱤᱧᱟᱹᱜ ᱵᱞᱚᱜ ᱵᱟᱹᱧ ᱵᱮᱱᱟᱣ ᱵᱟᱲᱟ ᱠᱟᱫᱟ, ᱵᱞᱚᱜ ᱜᱮ ᱵᱟᱹᱧ ᱵᱮᱱᱟᱣ ᱠᱟᱫᱟ, ᱯᱮᱦᱞᱤ ᱵᱟᱨᱤᱧ ᱵᱮᱱᱟᱣ ᱫᱟ ᱵᱞᱚᱜ ᱜᱮ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱚᱠᱟᱨᱮ ᱠᱚ ᱛᱩᱫᱟᱭᱟ? ᱦᱮᱸ? ᱚᱸᱰᱮ ᱠᱚ, ᱚᱸᱰᱮ ᱥᱮᱫ ᱜᱮ᱾ ᱥᱳ ᱜᱟᱭᱤᱥ, ᱱᱤᱛᱚᱜ ᱛᱤᱭᱳᱜ ᱠᱮᱫᱟᱞᱮ ᱞᱚᱯᱲᱟ ᱪᱚᱠ᱾ ᱟᱨ ᱱᱚᱸᱰᱮ ᱫᱚ ᱟᱞᱮ ᱛᱷᱚᱲᱟ ᱜᱟᱱ ᱯᱚᱭᱥᱟ ᱞᱮ ᱩᱰᱩᱠᱟ ᱡᱚᱢ ᱢᱟᱠᱷᱟᱭ ᱞᱟᱹᱜᱤᱫ᱾ ᱟᱨ ᱧᱮᱞᱮᱫ ᱠᱟᱱᱟ ᱵᱚᱱ ᱪᱮᱫ ᱞᱮ ᱠᱤᱨᱤᱧ ᱮᱫᱟ, ᱴᱷᱤᱠ ᱜᱮᱭᱟ᱾ ᱟᱨ ᱱᱚᱜᱼᱚ ᱱᱤᱭᱟᱹ ᱨᱳᱰ ᱫᱚ ᱧᱮᱞᱚᱜ ᱠᱟᱱᱟ, ᱱᱤᱭᱟᱹ ᱨᱳᱰ ᱠᱟᱱᱟ᱾ ᱚᱱᱟ ᱛᱟᱭᱚᱢ ᱥᱮᱫ ᱧᱮᱞᱚᱜ ᱠᱟᱱᱟ, ᱚᱱᱟ ᱫᱚ ᱤᱭᱟᱹ ᱨᱳᱰ ᱠᱟᱱᱟ, ᱛᱟᱢᱩᱞᱯᱩᱨ ᱨᱳᱰ᱾ ᱟᱨ ᱚᱱᱟ ᱠᱷᱚᱡ ᱱᱤᱭᱟᱹ ᱥᱟᱶ ᱫᱚ ᱤᱭᱟᱹ ᱪᱟᱞᱟᱣᱱᱟ ᱩᱫᱟᱞᱜᱩᱲᱤ ᱰᱟᱭᱨᱮᱠᱴ, ᱴᱷᱤᱠ ᱜᱮᱭᱟ᱾ ᱛᱚ ᱵᱚᱱ ᱧᱮᱞ ᱫᱟᱲᱮᱭᱟᱜᱼᱟ᱾ ᱠᱩᱨᱤ ᱠᱚ ᱠᱚ᱾ ᱵᱷᱤᱛᱨᱤ ᱯᱷᱳᱴᱳ ᱨᱮ ᱧᱮᱞ ᱦᱟᱸᱜ᱾ ᱧᱮᱞ ᱢᱮ᱾ ᱞᱟᱛᱟᱨ ᱩᱛᱟᱹᱨ ᱢᱮᱱᱟᱜᱼᱟ᱾ ᱩᱱᱤ ᱫᱚ ᱵᱷᱟᱭ ᱠᱟᱱᱟᱭ, ᱟᱵᱚᱨᱮᱱ ᱦᱤᱨᱳ᱾ ᱧᱟᱢ ᱠᱮᱫᱟᱢ? ᱧᱟᱢ ᱠᱮᱫᱟᱹᱧ᱾ ᱞᱟᱛᱟᱨ ᱩᱛᱟᱹᱨ ᱨᱮᱭᱟ᱾ ᱵᱷᱚᱨᱟᱣ ᱠᱟᱜ ᱥᱮ ᱵᱟᱢ ᱵᱷᱚᱨᱟᱣ ᱠᱟᱜᱼᱟ? ᱪᱮᱫᱟᱜ ᱵᱟᱹᱧ ᱵᱷᱚᱨᱟᱣ ᱠᱟᱜᱼᱟ? ᱦᱟᱴᱟᱜ ᱧᱮᱞ ᱢᱮ᱾ ᱚᱸᱰᱮ ᱵᱟᱹᱱᱩᱜ ᱛᱚ᱾ ᱦᱟᱴᱟᱜ ᱧᱮᱞ ᱢᱮ, ᱦᱟᱴᱟᱜ ᱨᱮ᱾ ᱫᱤᱥᱟᱹᱭ ᱫᱟᱹᱧ ᱭᱟ᱾ ᱱᱤᱛᱚᱜ ᱫᱚ ᱢᱮᱱᱟᱜᱼᱟ ᱥᱮ? ᱟᱢᱟᱜ ᱪᱮᱫ ᱪᱤᱠᱟᱹ ᱠᱮᱫᱟᱢ? ᱯᱟᱹᱨᱥ ᱨᱮ? ᱚᱠᱟ ᱨᱮᱱᱟᱜ ᱯᱟᱹᱨᱥ ᱨᱮ? ᱚᱠᱟ ᱨᱮᱱᱟᱜ? ᱯᱟᱹᱨᱥ ᱢᱟ ᱦᱟᱸᱰᱮ ᱢᱮᱱᱟᱜ ᱜᱮᱭᱟ᱾ ᱚᱠᱟᱨᱮ? ᱚᱸᱰᱮ᱾ ᱚᱱᱟ ᱜᱮ ᱪᱮᱫ ᱢᱮᱛᱟᱢ ᱠᱟᱱ ᱢᱟ᱾ ᱯᱟᱹᱨᱥ ᱨᱮᱜᱮ᱾ ᱴᱷᱤᱠ ᱪᱩᱫᱟᱹ ᱦᱚᱲ ᱠᱟᱱ ᱜᱮᱭᱟ᱾ ᱱᱚᱜᱼᱚᱭ ᱵᱞᱚᱜ ᱵᱮᱱᱟᱣ ᱢᱮ ᱱᱤᱛᱚᱜ ᱫᱚ, ᱢᱟ ᱫᱚ᱾ ᱤᱧ ᱯᱷᱨᱚᱱᱴ ᱠᱟᱜ ᱟᱹᱧ᱾ ᱵᱞᱚᱜ ᱵᱮᱱᱟᱣ ᱢᱮ᱾ ᱨᱚᱲ ᱦᱚᱸ ᱨᱚᱲ ᱢᱮ᱾ ᱤᱧ ᱫᱚ ᱩᱱᱠᱤᱱ ᱠᱩᱲᱤ ᱟᱹᱰᱤ ᱡᱳᱨᱤᱧ ᱠᱩᱥᱤᱭᱟᱠᱤᱱ ᱠᱟᱱᱟ, ᱢᱮᱱᱠᱷᱟᱱ ᱯᱚᱴᱟᱣ ᱜᱮ ᱥᱮ ᱵᱟᱹᱠᱤᱱ ᱯᱚᱴᱟᱣ ᱢᱟ, ᱦᱟᱱᱛᱮ ᱪᱟᱞᱟᱜ ᱠᱟᱱᱟ᱾ ᱢᱟ ᱵᱷᱟᱭ, ᱨᱚᱲ ᱢᱮ᱾ ᱤᱧ ᱨᱚᱲᱟ ᱛᱟᱞᱟ, ᱠᱤᱱᱟ ᱠᱩᱲᱤ ᱞᱟᱝ ᱤᱪᱪᱷᱟ ᱠᱤᱱᱟ᱾ ᱦᱮᱸ? ᱛᱟᱢᱩᱞᱯᱩᱨ, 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 ᱛᱟᱢᱩᱞᱯᱩᱨ᱾ ᱟᱨ ᱪᱮᱫ ᱤᱧ ᱞᱟᱹᱭ ᱠᱮᱭᱟ? ᱛᱚ ᱧᱮᱞ ᱦᱚᱪᱚᱭᱮᱫ ᱯᱮᱭᱟ, ᱱᱤᱭᱟᱹ ᱫᱚ ᱱᱟᱝᱜᱽᱨᱤ ᱡᱩᱞᱤ ᱪᱟᱞᱟᱜᱼᱟ᱾ ᱱᱤᱭᱟᱹ ᱨᱳᱰ ᱛᱮᱫᱚ ᱱᱟᱝᱜᱽᱨᱤ ᱡᱩᱞᱤ, ᱱᱟᱝᱜᱽᱨᱤ ᱡᱩᱞᱤ ᱠᱷᱚᱱ ᱯᱟᱨᱚᱢ ᱠᱟᱛᱮ ᱩᱫᱟᱞᱜᱩᱲᱤ, ᱟᱨ ᱦᱟᱱᱛᱮ ᱟᱹᱰᱤ ᱥᱟᱺᱜᱤᱧ ᱥᱟᱺᱜᱤᱧ ᱡᱟᱭᱜᱟᱢ ᱪᱟᱞᱟᱣ ᱫᱟᱲᱮᱭᱟᱜᱼᱟ᱾ ᱱᱤᱭᱟᱹ ᱫᱚ ᱢᱮᱱ ᱨᱳᱰ ᱠᱟᱱᱟ᱾ ᱟᱹᱰᱤ ᱫᱤᱱ ᱨᱮ ᱱᱚᱰᱮ ᱵᱷᱤᱰᱤᱭᱳ ᱞᱮ ᱡᱩᱛ ᱞᱮᱫᱟ᱾ ᱧᱮᱞ ᱫᱟᱲᱮᱭᱟᱜᱼᱟ ᱯᱮ, ᱱᱤᱛᱚᱜ ᱚᱱᱠᱟᱱ ᱡᱟᱭᱜᱟ ᱞᱮ ᱦᱮᱡ ᱠᱟᱱᱟ ᱟᱯᱮ ᱩᱫᱩᱜ ᱞᱟᱹᱜᱤᱫ᱾ ᱟᱨ ᱱᱤᱛᱚᱜ ᱱᱚᱸᱰᱮ ᱠᱷᱚᱱ ᱞᱚᱯᱲᱟᱧ ᱩᱫᱩᱜ ᱯᱮᱭᱟ᱾ ᱞᱚᱯᱲᱟ ᱪᱚᱠ ᱦᱟᱱᱮ ᱦᱟᱱᱮ ᱟᱹᱰᱤ ᱥᱟᱺᱜᱤᱧ ᱨᱮᱜᱮ ᱢᱮᱱᱟᱜᱼᱟ᱾ ᱢᱟ ᱟᱫᱚᱧ ᱩᱫᱩᱜ ᱯᱮ ᱠᱟᱱᱟ᱾ ᱪᱟᱞᱟᱜ ᱠᱟᱱᱟ᱾ ᱯᱟᱨᱚᱢ ᱱᱩᱠᱤᱱ ᱵᱟᱨ ᱦᱚᱲ, ᱧᱮᱞ ᱠᱮᱫ ᱠᱤᱱᱟ ᱯᱮ᱾ ᱦᱟᱱᱮ ᱛᱤᱭᱳᱜ ᱮᱫᱟ ᱞᱚᱯᱲᱟ ᱵᱟᱡᱟᱨ᱾ ᱳ ᱞᱮᱠᱟᱱ ᱥᱴᱮᱵᱤᱞᱟᱭᱡᱟᱨ ᱫᱚᱢ ᱩᱲ ᱠᱟᱜᱼᱟ᱾ ᱪᱮᱫ? ᱢᱳᱵᱟᱭᱤᱞ ᱤᱭᱟᱹ ᱧᱚᱜ ᱠᱟᱱᱟ ᱥᱮ?